ᱡᱚᱦᱟᱨ ᱜᱮ ᱜᱟᱛᱮ ᱠᱚ, LSP ᱯᱟᱠᱟᱲ ᱢᱟᱱᱰᱤ ᱤᱭᱩᱴᱩᱵᱽ ᱪᱮᱱᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱡᱷᱟᱲᱜᱨᱟᱢ ᱥᱴᱮᱥᱚᱱ ᱨᱮ ᱢᱤᱱᱟᱹᱧᱟ᱾ ᱟᱨ ᱛᱮᱦᱮᱧ ᱫᱚ ᱡᱷᱟᱲᱜᱨᱟᱢ ᱵᱟᱡᱟᱨ ᱤᱧ ᱧᱮᱞ ᱦᱚᱪᱚ ᱵᱚᱱᱟ ᱟᱨᱠᱤ᱾ ᱡᱷᱟᱲᱜᱨᱟᱢ ᱦᱮᱡ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ, ᱥᱴᱮᱥᱚᱱ ᱟᱬᱜᱚ ᱦᱩᱭ ᱠᱟᱱᱟ ᱟᱨᱠᱤ᱾ ᱟᱨ ᱴᱤᱠᱤᱴ ᱠᱟᱣᱩᱱᱴᱟᱨ ᱥᱩᱨ ᱨᱮ᱾ ᱛᱮᱦᱮᱧ ᱫᱚ ᱢᱟᱱᱮ ᱡᱷᱟᱲᱜᱨᱟᱢ ᱵᱟᱡᱟᱨ ᱧᱮᱞ ᱦᱩᱭᱩᱜᱼᱟ᱾ ᱟᱨ ᱡᱷᱟᱲᱜᱨᱟᱢ ᱨᱮᱭᱟᱜ ᱥᱚᱵᱽᱡᱤ ᱢᱟᱨᱠᱮᱴ ᱟᱨ ᱪᱮᱫ ᱠᱚ ᱞᱟᱹᱭᱟ, ᱟᱹᱫᱤᱵᱟᱹᱥᱤ ᱢᱟᱨᱠᱮᱴ ᱟᱨ ᱜᱮᱸᱫᱟᱜ ᱢᱟᱨᱠᱮᱴ, ᱦᱟᱹᱠᱩ ᱢᱟᱨᱠᱮᱴ, ᱡᱷᱚᱛᱚ ᱢᱟᱨᱠᱮᱴ ᱤᱧ ᱧᱮᱞ ᱦᱚᱪᱚ ᱵᱚᱱᱟ ᱛᱮᱦᱮᱧ ᱫᱚ᱾ ᱟᱨ ᱡᱚᱠᱷᱚᱱᱤᱧ ᱦᱮᱡ ᱟᱠᱟᱱᱟ ᱵᱟᱡᱟᱨ ᱟᱨᱠᱤ, ᱤᱧ ᱦᱚᱸ ᱵᱟᱡᱟᱨ ᱥᱮᱫ ᱤᱧ ᱵᱚᱞᱚᱱᱟ ᱛᱚ, ᱟᱫᱚᱧ ᱞᱟᱹᱭᱫᱟ ᱪᱮᱫᱟᱜ ᱵᱟᱝ ᱵᱟᱡᱟᱨ ᱠᱚᱨᱮᱱᱟᱜ ᱤᱭᱟᱹ ᱠᱚᱦᱚᱸ ᱵᱷᱤᱣᱟᱨᱥ ᱠᱚ ᱠᱟᱹᱴᱤᱡ ᱩᱫᱩᱜ ᱟᱠᱚ ᱦᱩᱭᱩᱜᱼᱟ ᱟᱨᱠᱤ᱾ ᱴᱷᱤᱠ ᱜᱮᱭᱟ, ᱪᱚᱞᱚ ᱥᱚᱵᱽᱡᱤ ᱢᱟᱨᱠᱮᱴ ᱵᱚᱱ ᱧᱮᱞᱟ ᱯᱳᱭᱞᱳ᱾ ᱟᱨ ᱥᱴᱮᱥᱚᱱ ᱥᱩᱨ ᱨᱮᱜᱮ ᱢᱮᱱᱟᱜᱼᱟ ᱛᱚ ᱥᱚᱵᱽᱡᱤ ᱢᱟᱨᱠᱮᱴ ᱢᱟ᱾ ᱟᱨ ᱛᱟᱨᱯᱚᱨᱮ ᱵᱚᱱ ᱧᱮᱞᱟ ᱞᱩᱜᱽᱲᱤ ᱢᱟᱨᱠᱮᱴ, ᱡᱟᱦᱟᱸ ᱯᱮ ᱧᱮᱞ ᱫᱟᱲᱮᱭᱟᱜ ᱠᱟᱱ ᱡᱷᱟᱲᱜᱨᱟᱢ ᱨᱮ᱾ ᱡᱷᱟᱲᱜᱨᱟᱢ ᱨᱮ᱾ ᱟᱨ ᱚᱱᱟ ᱫᱷᱟᱨᱮ ᱯᱮ ᱧᱮᱞ ᱫᱟᱲᱮᱭᱟᱜ ᱠᱟᱱᱟ ᱥᱴᱮᱥᱚᱱ᱾ ᱟᱨ ᱱᱚᱜᱼᱚᱭ ᱤᱧ ᱥᱚᱵᱽᱡᱤ ᱠᱚᱧ ᱦᱟᱛᱟᱣ ᱠᱟᱫᱟ, ᱩᱛᱩ ᱠᱚᱧ ᱦᱟᱛᱟᱣ ᱨᱮᱰᱤ ᱠᱟᱫᱟ ᱟᱨᱠᱤ᱾ ᱟᱫᱚ ᱴᱷᱤᱠ ᱜᱮᱭᱟ, ᱪᱚᱞᱚ ᱢᱟᱨᱠᱮᱴ ᱥᱮᱫ ᱵᱚᱱ ᱪᱟᱞᱟᱜᱼᱟ᱾ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱛᱮᱦᱮᱧᱟᱜ ᱢᱟᱨᱠᱮᱴ ᱱᱤᱛᱚᱜ ᱛᱟᱨᱟᱥᱤᱧ ᱤᱱᱠᱟᱹ 3ᱴᱟ, ᱛᱤᱱᱟᱹᱜ ᱵᱟᱡᱟᱜ ᱠᱟᱱᱟ? 3ᱴᱟ ᱜᱟᱱ ᱜᱮ ᱵᱟᱡᱟᱜ ᱠᱟᱱᱟ᱾ 3ᱴᱟ ᱜᱟᱱ ᱜᱮ ᱵᱟᱡᱟᱜ ᱠᱟᱱᱟ᱾ ᱱᱚᱜᱼᱚᱭ ᱧᱮᱞ ᱫᱟᱯᱮ ᱢᱟᱨᱠᱮᱴ ᱴᱟᱜ᱾ ᱟᱨ ᱱᱤᱛᱚᱜ 3ᱴᱟ ᱛᱟᱨᱟᱥᱤᱧ ᱛᱚ, ᱱᱤᱛᱚᱜ ᱫᱚ ᱩᱱᱟᱹᱜ ᱦᱚᱲ ᱵᱟᱹᱪᱩᱜ ᱠᱚᱣᱟ᱾ ᱱᱚᱣᱟ ᱫᱚ ᱡᱷᱟᱲᱜᱨᱟᱢ ᱥᱚᱵᱽᱡᱤ ᱢᱟᱨᱠᱮᱴ ᱥᱴᱮᱥᱚᱱ ᱥᱩᱨ ᱨᱮ ᱟᱨᱠᱤ᱾ ᱟᱨ ᱱᱚᱸᱰᱮ ᱫᱚ ᱥᱚᱵᱽᱡᱤ ᱠᱚ ᱠᱟᱹᱴᱤᱡ ᱫᱟᱢ ᱠᱚ ᱠᱚᱢ ᱛᱮᱜᱮ, ᱱᱚᱜᱼᱚᱭ ᱡᱮᱢᱚᱱ ᱥᱚᱵᱽᱡᱤ ᱠᱚ ᱱᱚᱣᱟ ᱱᱚᱜᱼᱚ ᱱᱚᱸᱰᱮ ᱡᱮᱢᱚᱱ ᱟᱫᱟ ᱠᱚ, ᱯᱮᱸᱭᱟᱡᱽ ᱠᱚ, ᱯᱮᱸᱭᱟᱡᱽ 30 ᱴᱟᱠᱟ ᱠᱟᱛᱮᱫ, ᱟᱫᱟ 5 ᱴᱟᱠᱟ ᱥᱚ, ᱨᱚᱥᱩᱱ ᱦᱚᱸ 5 ᱴᱟᱠᱟ ᱥᱚ, ᱢᱟᱱᱮ ᱟᱹᱰᱤ ᱠᱚᱢ ᱟᱨᱠᱤ᱾ ᱟᱨ ᱱᱚᱜᱼᱚᱭ ᱱᱤᱛᱚᱜ ᱫᱚ ᱦᱚᱲ ᱠᱚ ᱠᱟᱹᱴᱤᱡ ᱠᱚ ᱠᱚᱢ ᱜᱮᱭᱟ, ᱥᱮᱛᱟᱜ ᱨᱮᱫᱚ ᱠᱟᱹᱴᱤᱡ ᱰᱷᱮᱨ ᱧᱚᱜ ᱦᱚᱲ ᱠᱚ ᱛᱟᱦᱮᱱᱟ᱾ ᱟᱨ ᱱᱚᱣᱟᱴᱟᱜ ᱫᱚ ᱱᱚᱜᱼᱚᱭ ᱥᱚᱵᱽᱡᱤ ᱢᱟᱨᱠᱮᱴ᱾ ᱟᱨ ᱡᱟᱦᱟᱸᱭ ᱠᱚᱯᱮ ᱧᱮᱞ ᱟᱠᱟᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱡᱷᱟᱲᱜᱨᱟᱢ ᱥᱚᱵᱽᱡᱤ ᱠᱚᱯᱮ ᱦᱟᱛᱟᱣ ᱟᱠᱟᱫ, ᱩᱱᱠᱩ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱟᱨᱠᱤ᱾ ᱟᱨ ᱡᱷᱟᱲᱜᱨᱟᱢ ᱨᱮ ᱥᱚᱵᱽᱡᱤ ᱦᱟᱛᱟᱣ ᱨᱮᱭᱟᱜ ᱤᱱᱴᱟᱨᱮᱥᱴ ᱜᱮ ᱟᱞᱟᱫᱟ ᱟᱨᱠᱤ᱾ ᱢᱟᱱᱮ ᱥᱮᱛᱟᱜ ᱯᱟᱭᱟᱨ ᱨᱮ ᱦᱮᱡ ᱞᱮᱱᱠᱷᱟᱱ ᱥᱮ ᱚᱸᱰᱮᱱᱟᱜ ᱤᱱᱴᱟᱨᱮᱥᱴ ᱜᱮ ᱟᱞᱟᱫᱟ᱾ ᱟᱨ ᱱᱤᱛᱚᱜ ᱛᱟᱨᱟᱥᱤᱧ ᱵᱮᱲᱟ ᱫᱚ ᱩᱱᱟᱹᱜ ᱡᱩᱛ ᱵᱟᱝ, ᱠᱤᱱᱛᱩ ᱥᱮᱛᱟᱜ ᱯᱟᱭᱟᱨ ᱨᱮ ᱡᱟᱦᱟᱸᱭ ᱥᱚᱵᱽᱡᱤ ᱦᱟᱛᱟᱣ ᱦᱮᱡ ᱟᱠᱟᱱᱟ ᱡᱷᱟᱲᱜᱨᱟᱢ ᱟᱨᱠᱤ, ᱟᱨ ᱵᱮᱵᱽᱥᱟᱭᱤ ᱠᱚ ᱵᱤᱨᱟᱴ, ᱢᱟᱱᱮ ᱩᱱᱫᱚ ᱯᱩᱨᱟᱹ ᱴᱟᱴᱠᱟ ᱴᱟᱴᱠᱟ ᱥᱚᱵᱽᱡᱤ ᱧᱟᱢᱚᱜᱼᱟ ᱟᱨᱠᱤ᱾ ᱦᱮᱸ, ᱡᱷᱟᱲᱜᱨᱟᱢ ᱢᱟᱨᱠᱮᱴ ᱨᱮᱫᱚ ᱚᱱᱟᱜᱮ ᱢᱤᱫᱴᱮᱱ ᱤᱱᱴᱟᱨᱮᱥᱴ᱾ ᱟᱨ ᱥᱮᱛᱟᱜ ᱨᱮ ᱫᱚᱢᱮ ᱪᱟᱹᱥᱤ ᱠᱚ ᱟᱹᱜᱩᱭᱟ ᱥᱮ, ᱟᱨ ᱡᱩᱫᱤ ᱡᱟᱦᱟᱱᱟᱜ ᱠᱟᱡᱮ ᱵᱷᱚᱡᱮ, ᱢᱟᱱᱮ ᱡᱟᱦᱟᱱᱟᱜ ᱠᱚᱜᱮ, ᱵᱟᱯᱞᱟ ᱵᱷᱟᱸᱰᱟᱱ ᱚᱲᱟᱜ ᱠᱚ ᱛᱟᱦᱮᱱᱟ, ᱡᱟᱦᱟᱱᱟᱜ ᱠᱚ ᱛᱟᱦᱮᱱᱟ ᱟᱨᱠᱤ, ᱩᱱ ᱥᱚᱢᱚᱭ ᱢᱚᱴᱟᱢᱩᱴᱤ ᱡᱟᱦᱟᱱᱟᱜ ᱵᱟᱯᱞᱟ ᱵᱷᱟᱸᱰᱟᱱ ᱠᱟᱡᱽ ᱠᱟᱢ ᱠᱚ ᱛᱟᱦᱮᱸ ᱞᱮᱱᱠᱷᱟᱱ ᱱᱚᱰᱮ ᱦᱟᱛᱟᱣ ᱛᱟᱵᱚᱱ ᱯᱮ ᱟᱨᱠᱤ, ᱥᱚᱥᱛᱟ ᱢᱚᱥᱛᱟ ᱛᱮ ᱧᱟᱢᱚᱜᱼᱟ᱾ ᱟᱨ ᱥᱮᱛᱟᱜ ᱯᱟᱭᱟᱨ ᱨᱮ ᱱᱚᱰᱮ ᱦᱮᱡ ᱞᱮᱱᱠᱷᱟᱱ ᱜᱮ ᱟᱨᱠᱤ, ᱞᱳᱠᱟᱞ ᱠᱚᱛᱮ ᱡᱟᱦᱟᱸᱭ ᱱᱚᱰᱮ ᱢᱟᱱᱮ ᱥᱩᱨ ᱜᱮᱭᱟ ᱥᱮ, ᱡᱟᱦᱟᱱᱟᱜ ᱠᱟᱡᱽ ᱠᱟᱢ ᱨᱮ ᱥᱚᱵᱽᱡᱤ ᱠᱚ ᱱᱚᱰᱮ ᱥᱚᱥᱛᱟ, ᱦᱟᱹᱠᱩ ᱦᱚᱸ ᱥᱚᱥᱛᱟ ᱟᱨᱠᱤ, ᱦᱟᱹᱠᱩ ᱦᱚᱸ ᱠᱚᱢ ᱛᱮᱜᱮ ᱧᱟᱢᱚᱜᱼᱟ ᱫᱟᱢ, ᱟᱨ ᱥᱚᱵᱽᱡᱤ ᱦᱚᱸ ᱠᱚᱢ ᱛᱮᱜᱮ ᱧᱟᱢᱚᱜᱼᱟ᱾ ᱡᱟᱦᱟᱱᱟᱜ ᱠᱚᱨᱮ ᱟᱨᱠᱤ ᱯᱚᱭᱥᱟ ᱠᱚ ᱠᱷᱩᱵ ᱠᱚᱢ ᱛᱮ ᱡᱷᱚᱛᱚ ᱡᱤᱱᱤᱥ ᱧᱟᱢᱚᱜᱼᱟ ᱟᱨᱠᱤ᱾ ᱟᱨ ᱤᱧ ᱦᱚᱸ ᱱᱚᱜᱼᱚᱭ ᱵᱮᱜᱽ ᱯᱮᱨᱮᱡ ᱤᱧ ᱦᱟᱛᱟᱣ ᱠᱟᱫᱟ, ᱧᱮᱞ ᱫᱟᱲᱮᱭᱟᱜ ᱠᱟᱱᱟ ᱯᱮ, ᱵᱮᱜᱽ ᱤᱧ ᱯᱮᱨᱮᱡ ᱠᱟᱫᱟ ᱥᱚᱵᱽᱡᱤ ᱠᱚ ᱯᱩᱨᱟᱹ᱾ ᱠᱚᱯᱤ ᱠᱚᱧ ᱦᱟᱛᱟᱣ ᱠᱟᱫᱟ, ᱵᱤᱞᱟᱹᱛᱤ ᱠᱚᱧ ᱦᱟᱛᱟᱣ ᱠᱟᱫᱟ, ᱵᱤᱞᱟᱹᱛᱤ 10 ᱴᱟᱠᱟ ᱠᱟᱛᱮ, ᱟᱨ ᱟᱫᱟ 5 ᱴᱟᱠᱟ ᱥᱚ, ᱨᱚᱥᱩᱱ ᱦᱚᱸ 5 ᱴᱟᱠᱟ ᱥᱚ, ᱡᱚᱛᱚ ᱠᱤᱪᱷᱩ ᱜᱮ ᱫᱟᱢ ᱠᱚᱢ ᱜᱮᱭᱟ ᱱᱚᱰᱮ ᱫᱚ᱾ ᱟᱨ ᱟᱞᱮ ᱥᱮᱫ ᱫᱚ ᱵᱤᱨᱟᱴ ᱫᱟᱢ ᱟᱨᱠᱤ, ᱟᱞᱮ ᱥᱮᱫ ᱢᱟᱱᱮ ᱞᱳᱠᱟᱞ ᱡᱟᱦᱟᱸ ᱦᱟᱴ ᱠᱚ ᱦᱩᱭᱩᱜᱼᱟ ᱟᱨᱠᱤ, ᱡᱷᱟᱲᱜᱨᱟᱢ ᱨᱮᱫᱚ ᱫᱟᱢ ᱠᱚᱢ ᱜᱮᱭᱟ᱾ ᱴᱷᱤᱠ ᱜᱮᱭᱟ, ᱥᱚᱵᱽᱡᱤ ᱢᱟᱨᱠᱮᱴ ᱫᱚ ᱤᱱᱟᱹᱜ ᱜᱮᱵᱚᱱ ᱧᱮᱞᱟ᱾ ᱟᱨ ᱱᱤᱛᱚᱜ ᱫᱚ ᱦᱟᱹᱠᱩ ᱢᱟᱨᱠᱮᱴ ᱵᱚᱱ ᱧᱮᱞᱟ᱾ ᱟᱨ ᱦᱟᱹᱠᱩ ᱢᱟᱨᱠᱮᱴ ᱧᱮᱞ ᱠᱟᱛᱮ ᱛᱟᱨᱯᱚᱨᱮ ᱜᱮᱸᱫᱟᱜ, ᱟᱹᱫᱤᱵᱟᱹᱥᱤ ᱢᱟᱨᱠᱮᱴ ᱵᱚᱱ ᱵᱚᱞᱚᱱᱟ᱾ ᱟᱨ ᱟᱹᱫᱤᱵᱟᱹᱥᱤ ᱢᱟᱨᱠᱮᱴ ᱯᱮ ᱟᱸᱡᱚᱢ ᱟᱠᱟᱫ ᱜᱮ ᱛᱟᱵᱚᱱᱟ, ᱱᱚᱸᱰᱮ ᱦᱚᱸᱵᱚᱱ ᱵᱚᱞᱚᱱᱟ ᱡᱷᱟᱲᱜᱨᱟᱢ ᱟᱹᱫᱤᱵᱟᱹᱥᱤ ᱢᱟᱨᱠᱮᱴ᱾ ᱟᱨ ᱱᱤᱛᱚᱜ ᱫᱚ ᱦᱟᱹᱠᱩ ᱢᱟᱨᱠᱮᱴ ᱵᱚᱱ ᱧᱮᱞᱟ, ᱛᱟᱨᱯᱚᱨᱮ ᱚᱱᱟ ᱦᱟᱹᱠᱩ ᱢᱟᱨᱠᱮᱴ ᱦᱟᱱᱟ ᱨᱮ ᱜᱮᱸᱫᱟᱜ ᱢᱟᱨᱠᱮᱴ ᱢᱮᱱᱟᱜᱼᱟ, ᱚᱱᱛᱮ ᱦᱚᱸᱵᱚᱱ ᱫᱟᱬᱟ ᱟᱹᱜᱩᱭᱟ ᱟᱨᱠᱤ᱾ ᱴᱷᱤᱠ ᱜᱮᱭᱟ, ᱛᱚᱵᱮ ᱢᱟ᱾ ᱟᱨ ᱱᱚᱰᱮ ᱢᱤᱫᱴᱮᱱ ᱟᱞᱮ ᱥᱮᱫ ᱫᱚ ᱦᱚᱲ ᱥᱟᱞᱟᱜ ᱧᱮᱯᱮᱞ ᱦᱩᱭ ᱠᱟᱱᱟ, ᱟᱨ ᱧᱮᱞ ᱫᱟᱲᱮᱭᱟᱭ ᱠᱟᱱᱟ ᱯᱮ ᱱᱚᱜᱼᱚᱭ᱾ ᱱᱩᱭ ᱧᱮᱯᱮᱞ ᱦᱩᱭᱱᱟ ᱟᱨᱠᱤ, ᱟᱞᱮ ᱟᱹᱛᱩ ᱥᱮᱫ ᱜᱮ ᱠᱟᱱᱟ᱾ ᱦᱮᱸ, ᱴᱷᱤᱠ ᱜᱮᱭᱟ, ᱚᱠᱟᱛᱮ? ᱵᱟᱡᱟᱨ ᱜᱮ᱾ ᱚ, ᱱᱩᱭ ᱵᱟᱡᱟᱨ ᱦᱮᱡ ᱠᱟᱱᱟ, ᱥᱚᱵᱽᱡᱤ ᱵᱟᱡᱟᱨ ᱜᱮ᱾ ᱦᱮᱸ, ᱴᱷᱤᱠ ᱜᱮᱭᱟ, ᱪᱮᱫ ᱠᱚᱢ ᱵᱟᱡᱟᱨ ᱠᱮᱫᱟ? ᱦᱮᱸ, ᱜᱟᱡᱚᱨ, ᱫᱷᱩᱱᱤᱭᱟᱹ ᱥᱟᱠᱟᱢ᱾ ᱚᱱᱮ ᱵᱟᱡᱟᱨ ᱟᱠᱟᱫ ᱛᱟᱞᱮᱭᱟ᱾ ᱟᱨ ᱤᱧᱟᱹᱜ ᱦᱚᱸ ᱱᱚᱣᱟ ᱵᱮᱜᱽ ᱯᱮᱨᱮᱡ ᱟᱠᱟᱱᱟ᱾ ᱟᱫᱚ ᱴᱷᱤᱠ ᱜᱮᱭᱟ, ᱛᱚᱵᱮ ᱚᱱᱟ ᱨᱚᱯᱚᱲ ᱵᱟᱲᱟ ᱠᱚᱜ ᱞᱤᱧ ᱜᱮᱞᱤᱧ, ᱟᱫᱚ ᱫᱮᱠᱷᱟ ᱦᱩᱭᱩᱜᱼᱟ, ᱵᱞᱚᱜ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱴᱷᱤᱠ ᱜᱮᱭᱟ, ᱛᱚᱵᱮ ᱥᱚᱵᱽᱡᱤ ᱢᱟᱨᱠᱮᱴ ᱥᱮᱫ ᱠᱷᱚᱱ ᱦᱮᱡ ᱦᱩᱭᱱᱟ, ᱱᱚᱜᱼᱚᱭ ᱦᱟᱹᱠᱩ ᱢᱟᱨᱠᱮᱴ ᱤᱧ ᱵᱚᱞᱚᱱ ᱠᱟᱱᱟ᱾ ᱟᱨ ᱡᱟᱦᱟᱸᱭ ᱠᱚ ᱠᱟᱡᱮ ᱵᱷᱚᱡᱮ ᱡᱟᱦᱟᱸ ᱛᱤᱥ ᱥᱮᱛᱟᱜ ᱨᱮ ᱱᱚᱰᱮ ᱦᱟᱹᱠᱩ ᱠᱚ ᱧᱟᱢᱚᱜᱼᱟ ᱟᱨᱠᱤ, ᱟᱨ ᱱᱚᱰᱮ ᱥᱚᱥᱛᱟ ᱛᱮᱜᱮ ᱦᱟᱹᱠᱩ ᱠᱚᱫᱚ ᱠᱚ ᱧᱟᱢᱚᱜᱼᱟ᱾ ᱟᱨ ᱱᱚᱜᱼᱚᱭ ᱱᱚᱣᱟ ᱫᱚ ᱦᱟᱹᱠᱩ ᱢᱟᱨᱠᱮᱴ ᱠᱚ ᱞᱟᱹᱭᱟ, ᱧᱮᱞ ᱛᱟᱵᱚᱱ ᱯᱮ᱾ ᱟᱨ ᱫᱮᱠᱷᱟᱣ, ᱟᱨ ᱥᱚᱵᱽᱡᱤ ᱢᱟᱨᱠᱮᱴ ᱚᱱᱮ ᱚᱸᱰᱮ ᱠᱷᱚᱱ ᱵᱚᱞᱚ ᱜᱚᱫᱚᱜᱼᱟ, ᱟᱨ ᱥᱴᱮᱥᱚᱱ ᱠᱷᱚᱱ ᱟᱬᱜᱚ ᱞᱮᱱᱠᱷᱟᱱ ᱥᱚᱵᱽᱡᱤ ᱢᱟᱨᱠᱮᱴ ᱠᱷᱚᱱ᱾ ᱟᱨ ᱱᱚᱰᱮ ᱱᱚᱜᱼᱚᱭ ᱦᱟᱹᱠᱩ ᱢᱟᱨᱠᱮᱴ, ᱱᱚᱰᱮ ᱫᱚ ᱠᱷᱟᱹᱞᱤ ᱦᱟᱹᱠᱩ ᱠᱚᱜᱮ ᱠᱚ ᱧᱟᱢᱚᱜᱼᱟ᱾ ᱫᱮᱞᱟ ᱱᱟᱝᱠᱟ, ᱫᱮᱞᱟ ᱱᱟᱝᱠᱟ ᱛᱮ᱾ ᱟᱨ ᱱᱚᱰᱮ ᱫᱚ ᱥᱮᱛᱟᱜ ᱵᱮᱲᱟ ᱨᱮ ᱯᱩᱨᱟᱹ ᱦᱟᱹᱠᱩ ᱯᱟᱹᱭᱠᱟᱹᱨᱤ ᱫᱟᱢ ᱛᱮᱠᱚ ᱮᱢᱟ ᱠᱚᱣᱟ ᱟᱨᱠᱤ᱾ ᱦᱮᱸ, ᱱᱚᱣᱟ ᱫᱚ ᱦᱟᱹᱠᱩ ᱯᱩᱨᱟᱹ ᱯᱟᱹᱭᱠᱟᱹᱨᱤ ᱢᱟᱱᱮ ᱪᱮᱫ, ᱵᱷᱟᱜᱮ ᱜᱮ ᱥᱚᱥᱛᱟ ᱟᱨᱠᱤ᱾ ᱡᱟᱦᱟᱱᱟᱜ ᱠᱟᱡᱮ ᱵᱷᱚᱡᱮ ᱨᱮ ᱥᱮᱛᱟᱜ ᱨᱮ ᱦᱮᱡ ᱞᱮᱱᱠᱷᱟᱱ ᱞᱳᱠᱟᱞ ᱛᱮ, ᱟᱨ ᱢᱚᱴᱟᱢᱩᱴᱤ ᱱᱚᱜᱼᱚ ᱱᱚᱣᱟ ᱠᱚᱨᱮ ᱫᱚ ᱠᱷᱟᱹᱞᱤ ᱦᱟᱹᱠᱩ ᱜᱮᱠᱚ ᱧᱟᱢᱚᱜᱼᱟ᱾ ᱥᱮᱛᱟᱜ ᱯᱟᱭᱟᱨ ᱫᱚ ᱠᱷᱟᱹᱞᱤ ᱯᱟᱹᱭᱠᱟᱹᱨᱤ ᱫᱟᱢ ᱛᱮ ᱦᱟᱹᱠᱩ ᱜᱮᱠᱚ ᱮᱢᱚᱜᱼᱟ, ᱥᱮᱞᱤᱝ ᱠᱚᱣᱟ ᱠᱷᱟᱹᱞᱤ ᱥᱮᱞᱤᱝ᱾ ᱱᱚᱣᱟ ᱛᱟᱨᱟ ᱱᱚᱝᱠᱟᱛᱮ ᱚᱱᱟ ᱠᱚᱨᱮ ᱟᱨᱠᱤ ᱡᱟᱦᱟᱸᱭ ᱠᱚᱯᱮ ᱦᱤᱡᱩᱜ ᱛᱟᱵᱚᱱ ᱠᱷᱟᱱ ᱚᱸᱰᱮ ᱥᱚᱥᱛᱟ ᱛᱮ ᱦᱟᱹᱠᱩ ᱠᱚ ᱧᱟᱢᱚᱜᱼᱟ᱾ ᱟᱪᱪᱷᱟ, ᱱᱤᱛᱚᱜ ᱫᱚ ᱦᱟᱹᱠᱩ ᱢᱟᱨᱠᱮᱴ ᱫᱚ ᱤᱱᱟᱹᱜ ᱜᱮ᱾ ᱱᱤᱛᱚᱜ ᱫᱚ ᱤᱭᱟᱹ ᱥᱮᱫ ᱵᱚᱱ ᱪᱟᱞᱟᱜᱼᱟ, ᱜᱮᱸᱫᱟᱜ ᱢᱟᱨᱠᱮᱴ ᱵᱚᱱ ᱵᱚᱞᱚᱱᱟ ᱠᱟᱹᱴᱤᱡ᱾ ᱜᱮᱸᱫᱟᱜ ᱢᱟᱨᱠᱮᱴ ᱟᱨ ᱵᱟᱠᱥᱟ ᱯᱷᱟᱠᱥᱟ ᱚᱱᱟ ᱢᱟᱨᱠᱮᱴ ᱠᱚᱫᱚ ᱵᱟᱵᱚᱱ ᱧᱮᱞᱟ ᱛᱮᱦᱮᱧ ᱫᱚ᱾ ᱜᱮᱸᱫᱟᱜ ᱢᱟᱨᱠᱮᱴ ᱵᱚᱱ ᱵᱚᱞᱚᱱᱟ ᱟᱨ ᱟᱹᱫᱤᱵᱟᱹᱥᱤ ᱢᱟᱨᱠᱮᱴ ᱵᱚᱱ ᱧᱮᱞ ᱛᱮ ᱵᱟᱥ᱾ ᱟᱨ ᱡᱟᱦᱟᱸᱭ ᱠᱚ ᱟᱨᱚ ᱠᱤᱪᱷᱩ ᱵᱟᱡᱟᱨ, ᱡᱷᱟᱲᱜᱨᱟᱢ ᱵᱟᱡᱟᱨ ᱧᱮᱞ ᱛᱮᱱᱟᱜ ᱡᱩᱫᱤ ᱢᱮᱱᱟᱜ ᱠᱷᱟᱱ ᱡᱟᱦᱟᱱᱟᱜ ᱠᱚ, ᱢᱚᱴᱟᱢᱩᱴᱤ ᱠᱚᱢᱮᱱᱴ ᱠᱟᱛᱮ ᱞᱟᱹᱭ ᱛᱟᱵᱚᱱ ᱯᱮ, ᱫᱮᱠᱷᱟᱣ ᱦᱩᱭᱩᱜᱼᱟ᱾ ᱱᱚᱜᱼᱚᱭ ᱛᱟᱨᱟᱝ ᱜᱮᱸᱫᱟᱜ ᱢᱟᱨᱠᱮᱴ ᱵᱚᱞᱚ ᱵᱚᱞᱚ ᱛᱮ ᱟᱨᱠᱤ ᱱᱚᱜᱼᱚᱭ ᱱᱚᱰᱮ ᱵᱟᱡᱟᱨ ᱠᱚ ᱢᱮᱱᱟᱜᱼᱟ ᱱᱚᱜᱼᱚ ᱱᱚᱝᱠᱟ᱾ ᱟᱨ ᱱᱚᱜᱼᱚᱭ ᱜᱮᱸᱫᱟᱜ ᱢᱟᱨᱠᱮᱴ ᱵᱚᱞᱚ ᱛᱮ ᱱᱚᱜᱼᱚᱭ ᱱᱚᱰᱮ ᱥᱟᱠᱟ ᱠᱚ ᱧᱟᱢᱚᱜᱼᱟ᱾ ᱟᱨ ᱱᱚᱣᱟ ᱠᱩᱲᱤ ᱜᱤᱫᱽᱨᱟᱹ ᱟᱹᱰᱤ ᱠᱤᱪᱷᱩ ᱫᱚᱠᱟᱱ ᱠᱚ ᱢᱮᱱᱟᱜᱼᱟ᱾ ᱟᱨ ᱛᱟᱨᱯᱚᱨᱮ ᱚᱱᱮ ᱯᱤᱛᱚᱞ ᱠᱟᱸᱥᱟ ᱠᱚᱨᱮᱱᱟᱜ ᱥᱟᱢᱟᱱ ᱠᱚ ᱚᱱᱮ ᱚᱱᱛᱮ ᱨᱮ ᱧᱟᱢᱚᱜᱼᱟ, ᱚᱱᱛᱮ ᱨᱮ᱾ ᱟᱨ ᱱᱚᱜᱼᱚ ᱱᱚᱣᱟ ᱜᱮᱸᱫᱟᱜ ᱢᱟᱨᱠᱮᱴ ᱠᱚ, ᱱᱚᱣᱟ ᱠᱚ ᱢᱟᱱᱮ ᱡᱚᱛᱚ ᱠᱤᱪᱷᱩ ᱜᱮ ᱧᱟᱢᱚᱜᱼᱟ ᱟᱨᱠᱤ ᱱᱚᱰᱮ ᱫᱚ᱾ ᱯᱮ ᱧᱮᱞ ᱫᱟᱲᱮᱭᱟᱜ ᱠᱟᱱᱟ ᱟᱨᱠᱤ, ᱵᱚᱞᱚ ᱟᱠᱟᱱᱟᱞᱮ᱾ ᱟᱨ ᱱᱚᱛᱮ ᱨᱮ ᱵᱚᱸᱜᱟ ᱜᱤᱨᱤ, ᱵᱚᱸᱜᱟ ᱨᱮᱭᱟᱜ ᱢᱟᱱᱮ ᱡᱟᱦᱟᱸᱭ ᱠᱚᱠᱚ ᱵᱚᱸᱜᱟ ᱠᱚᱨᱮᱱᱟᱜ ᱥᱟᱢᱚᱜᱨᱤ ᱠᱚ, ᱚᱱᱟ ᱠᱚ ᱡᱚᱛᱚ ᱠᱤᱪᱷᱩ ᱧᱟᱢᱚᱜᱼᱟ᱾ ᱚᱱᱮ ᱚᱱᱛᱮ ᱨᱮ ᱚᱱᱠᱟ ᱯᱮ ᱧᱮᱞ ᱫᱟᱲᱮᱭᱟᱜ ᱠᱟᱱᱟ᱾ ᱟᱨ ᱵᱮᱜᱽ ᱤᱧ ᱛᱮᱧ ᱠᱟᱫᱟ ᱥᱮ, ᱟᱨ ᱵᱮᱜᱽ ᱛᱮᱧ ᱠᱟᱛᱮ ᱜᱮ ᱵᱷᱤᱰᱤᱭᱳ ᱵᱮᱱᱟᱣ ᱦᱩᱭᱩᱜ ᱠᱟᱱᱟ ᱟᱨᱠᱤ᱾ ᱟᱨ ᱱᱚᱰᱮ ᱫᱚ ᱵᱚᱸᱜᱟ ᱠᱚ ᱠᱷᱟᱹᱞᱤ ᱠᱚ ᱵᱚᱸᱜᱟ ᱨᱮᱭᱟᱜ ᱜᱮ ᱥᱟᱢᱚᱜᱨᱤ ᱠᱚ ᱧᱟᱢᱚᱜᱼᱟ, ᱡᱟᱦᱟᱸ ᱛᱷᱟᱹᱨᱤ ᱠᱚ ᱧᱟᱢᱚᱜᱼᱟ, ᱟᱨ ᱫᱤᱠᱩᱣᱟᱜ ᱵᱟᱯᱞᱟ ᱠᱚᱨᱮᱱᱟᱜ ᱥᱟᱢᱚᱜᱨᱤ ᱠᱚ ᱧᱟᱢᱚᱜᱼᱟ ᱟᱨᱠᱤ᱾ ᱯᱮ ᱧᱮᱞ ᱫᱟᱲᱮᱭᱟᱜ ᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ, ᱜᱮᱸᱫᱟᱜ ᱢᱟᱨᱠᱮᱴ ᱞᱮ ᱥᱮᱴᱮᱨ ᱮᱱᱟ ᱯᱷᱟᱭᱱᱟᱞᱤ᱾ ᱟᱨ ᱥᱮᱴᱮᱨ ᱮᱱᱟᱞᱮ ᱱᱚᱜᱼᱚᱭ ᱚᱸᱰᱮ ᱚᱱᱮ ᱮᱛᱚᱦᱚᱵ ᱮᱱᱟ ᱱᱚᱜᱼᱚᱭ ᱛᱟᱞᱟᱝ ᱵᱞᱟᱝᱠᱮᱴ ᱠᱚᱠᱚ ᱫᱚᱦᱚ ᱠᱟᱫᱟ᱾ ᱟᱨ ᱦᱟᱹᱱᱤ ᱜᱤᱫᱽᱨᱟᱹ ᱦᱟᱱᱛᱮ ᱜᱮ ᱪᱟᱞᱟᱜ ᱠᱟᱱᱟ, ᱵᱟᱹᱵᱩ ᱫᱚᱢᱮ ᱵᱚᱫᱢᱟᱥ ᱟᱭ᱾ ᱵᱟᱹᱵᱩ ᱵᱟᱠᱷᱨᱟ ᱛᱮᱜᱮ ᱩᱱᱤ ᱡᱷᱟᱢᱮᱞᱟ ᱪᱟᱵᱟ ᱟᱠᱟᱱᱟ᱾ ᱮ, ᱪᱮᱫ ᱮᱢ ᱦᱟᱛᱟᱣᱟ ᱜᱮᱸᱫᱟᱜ ᱫᱚᱠᱟᱱ ᱨᱮ? ᱜᱮᱸᱫᱟᱜ ᱮᱢ ᱦᱟᱛᱟᱣᱟ? ᱟᱫᱚ ᱚᱱᱟ ᱢᱟᱨᱠᱮᱴ ᱞᱮ ᱵᱚᱞᱚᱭᱮᱱᱟ ᱟᱨᱠᱤ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱞᱟᱝᱠᱮᱴ ᱠᱚᱠᱚ ᱫᱚᱦᱚ ᱠᱟᱫᱟ᱾ ᱟᱨ ᱡᱟᱦᱟᱸᱭ ᱠᱚᱯᱮ ᱧᱮᱞ ᱟᱠᱟᱫ ᱛᱟᱵᱚᱱᱟ, ᱦᱮᱡ ᱠᱟᱱᱟ ᱯᱮ, ᱢᱚᱴᱟᱢᱩᱴᱤ ᱩᱱᱠᱩ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱜᱼᱚ ᱱᱚᱝᱠᱟ ᱵᱚᱞᱚ ᱦᱩᱭᱱᱟ, ᱮᱛᱚᱦᱚᱵ ᱦᱩᱭᱱᱟ ᱱᱚᱣᱟ ᱫᱚ ᱢᱟᱨᱠᱮᱴ ᱟᱨᱠᱤ᱾ ᱱᱚᱝᱠᱟ ᱛᱮ ᱠᱷᱟᱹᱞᱤ ᱜᱮᱸᱫᱟᱜ ᱜᱮ ᱧᱟᱢᱚᱜᱼᱟ᱾ ᱟᱨ ᱴᱷᱤᱠ ᱜᱮᱭᱟ, ᱱᱚᱝᱠᱟ ᱛᱮᱵᱚᱱ ᱪᱟᱞᱟᱜᱼᱟ᱾ ᱧᱮᱞ ᱫᱟᱲᱮᱭᱟᱜ ᱠᱟᱱᱟ, ᱯᱩᱨᱟᱹ ᱜᱮᱸᱫᱟᱜ ᱢᱟᱨᱠᱮᱴ ᱵᱚᱞᱚ ᱦᱩᱭ ᱠᱟᱱᱟ᱾ ᱟᱨ ᱱᱚᱰᱮ ᱫᱚ ᱢᱟᱱᱮ ᱠᱚᱲᱟ ᱜᱤᱫᱽᱨᱟᱹ, ᱠᱩᱲᱤ ᱜᱤᱫᱽᱨᱟᱹ ᱡᱚᱛᱚ ᱡᱤᱱᱤᱥ ᱜᱮ ᱧᱟᱢᱚᱜᱼᱟ ᱟᱨᱠᱤ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱷᱤᱴ ᱠᱚ, ᱤᱭᱟᱹ ᱠᱚ, ᱢᱟᱱᱮ ᱱᱚᱰᱮ ᱵᱚᱞᱚ ᱞᱮᱱᱠᱷᱟᱱ ᱫᱚ ᱠᱟᱹᱴᱤᱡ ᱢᱟᱱᱮ ᱢᱟᱨᱠᱮᱴ ᱠᱷᱟᱹᱞᱤ ᱜᱮᱸᱫᱟᱜ ᱨᱮᱭᱟᱜ ᱜᱮ᱾ ᱱᱚᱰᱮ ᱫᱚ ᱢᱟᱱᱮ ᱵᱷᱟᱜᱮ ᱠᱷᱟᱹᱞᱤ ᱜᱮᱸᱫᱟᱜ ᱡᱟᱦᱟᱸᱭᱟᱜ ᱫᱚᱨᱠᱟᱨ ᱟᱨᱠᱤ᱾ ᱟᱨ ᱥᱟᱱᱛᱟᱲᱟᱜ ᱜᱮᱸᱫᱟᱜ ᱠᱚᱦᱚᱸ ᱧᱟᱢᱚᱜᱼᱟ ᱟᱹᱫᱤᱵᱟᱹᱥᱤ ᱢᱟᱨᱠᱮᱴ ᱨᱮ᱾ ᱟᱨ ᱱᱚᱰᱮ ᱫᱚ ᱡᱚᱛᱚ ᱦᱚᱲᱟᱜ ᱡᱤᱱᱤᱥ ᱟᱨᱠᱤ, ᱡᱚᱛᱚ ᱨᱚᱠᱚᱢᱟᱜ ᱜᱮ ᱧᱟᱢᱚᱜᱼᱟ ᱟᱨᱠᱤ, ᱥᱟᱱᱛᱟᱲᱟᱜ, ᱫᱤᱠᱩᱣᱟᱜ ᱟᱨᱠᱤ᱾ ᱯᱩᱨᱟᱹ ᱱᱚᱰᱮ ᱫᱚ ᱠᱷᱟᱹᱞᱤ ᱜᱮᱸᱫᱟᱜ ᱟᱨ ᱜᱮᱸᱫᱟᱜ ᱜᱮ ᱟᱨᱠᱤ᱾ ᱯᱮᱨᱮᱡ ᱪᱟᱵᱟ ᱟᱠᱟᱱᱟ ᱜᱮᱸᱫᱟᱜ ᱛᱮᱜᱮ᱾ ᱢᱟᱱᱮ ᱜᱚᱴᱟ ᱜᱮ ᱡᱟᱢᱟ ᱯᱮᱱᱴ ᱨᱮᱱᱟᱜ ᱫᱚᱠᱟᱱ ᱟᱨᱠᱤ᱾ ᱵᱚᱞᱚ ᱞᱮᱱᱠᱷᱟᱱ ᱫᱚ ᱟᱨᱠᱤ ᱯᱟᱸᱡᱟ ᱫᱚ ᱵᱟᱝ ᱦᱩᱭᱩᱜᱼᱟ ᱟᱨᱠᱤ, ᱟᱞᱟᱫᱟ ᱠᱟᱛᱮ᱾ ᱱᱚᱰᱮ ᱫᱚ ᱥᱩᱫᱷᱩ ᱫᱚᱠᱟᱱ, ᱠᱷᱟᱹᱞᱤ ᱡᱟᱢᱟ ᱯᱮᱱᱴ ᱨᱮᱱᱟᱜ ᱜᱮ, ᱜᱮᱸᱫᱟᱜ ᱨᱮᱱᱟᱜ ᱫᱚᱠᱟᱱ ᱜᱮ ᱟᱨᱠᱤ᱾ ᱟᱨ ᱛᱟᱭᱱᱚᱢ ᱠᱟᱱᱟ, ᱞᱟᱸᱜᱟ ᱪᱟᱵᱟ ᱟᱠᱟᱱ ᱛᱟᱹᱞᱤᱧᱟ ᱩᱱᱤ ᱫᱚ᱾ ᱫᱚᱢᱮᱢ ᱞᱟᱸᱜᱟᱭᱮᱱᱟ ᱥᱮ ᱪᱮᱫ? ᱫᱟᱬᱟ ᱫᱟᱬᱟ ᱛᱮᱞᱮ ᱞᱟᱸᱜᱟ ᱪᱟᱵᱟᱭᱮᱱᱟ᱾ ᱮᱱᱟᱱ ᱨᱮᱞᱮ ᱦᱮᱡ ᱠᱟᱱᱟ ᱛᱚ, ᱫᱚᱢᱮ ᱫᱟᱬᱟ ᱠᱟᱫᱟ ᱟᱨᱠᱤ, ᱞᱟᱸᱜᱟ ᱪᱟᱵᱟᱭᱮᱱᱟᱞᱮ᱾ ᱟᱨ ᱱᱚᱣᱟ ᱠᱚᱨᱮ ᱜᱮᱞᱮ ᱟᱹᱪᱩᱨᱚᱜ ᱠᱟᱱᱟ, ᱟᱫᱚ ᱪᱮᱫ ᱮᱢ ᱪᱤᱠᱟᱹᱭᱟ? ᱩᱫᱩᱜ ᱟᱹᱠᱤᱱ ᱠᱟᱹᱱᱟᱹᱧ, ᱵᱟᱹᱠᱤᱱ ᱧᱮᱞ ᱠᱟᱫᱟ ᱛᱚ, ᱵᱟᱹᱵᱩ ᱛᱟᱹᱠᱤᱱ ᱫᱚ ᱵᱟᱹᱧ ᱟᱹᱜᱩ ᱵᱟᱲᱟ ᱟᱠᱟᱫ ᱠᱤᱱᱟ᱾ ᱤᱧ ᱫᱚ ᱯᱨᱟᱭ ᱜᱤᱧ ᱦᱮᱡ ᱟᱠᱟᱱᱟ ᱟᱨᱠᱤ, ᱟᱨ ᱫᱟᱬᱟᱱ ᱠᱚᱜᱮᱧ ᱦᱮᱡ ᱟᱠᱟᱱᱟ᱾ ᱟᱨ ᱱᱩᱠᱤᱱ ᱫᱚ ᱵᱟᱹᱠᱤᱱ ᱦᱮᱡ ᱵᱟᱲᱟ ᱟᱠᱟᱱᱟ᱾ ᱟᱫᱚᱧ ᱞᱟᱹᱭ, ᱪᱚ ᱛᱟᱦᱚᱞᱮ ᱵᱚᱱ ᱫᱟᱬᱟ ᱟᱹᱜᱩᱭᱟ, ᱧᱮᱞ ᱟᱹᱵᱤᱱ ᱢᱟᱨᱠᱮᱴ ᱠᱚ ᱟᱨᱠᱤ᱾ ᱟᱨ ᱱᱚᱜᱼᱚᱭ ᱢᱟᱨᱠᱮᱴ ᱠᱚ᱾ ᱴᱷᱤᱠ ᱜᱮᱭᱟ ᱛᱚᱵᱮ, ᱱᱤᱛᱚᱜ ᱢᱟ ᱜᱮᱸᱫᱟᱜ ᱢᱟᱨᱠᱮᱴ ᱠᱚ ᱵᱚᱱ ᱧᱮᱞ ᱦᱩᱭ ᱠᱮᱫᱟ, ᱛᱚ ᱟᱹᱫᱤᱵᱟᱹᱥᱤ ᱢᱟᱨᱠᱮᱴ ᱵᱚᱱ ᱧᱮᱞᱟ ᱟᱨᱠᱤ᱾ ᱳᱵᱷᱟᱨ ᱵᱨᱤᱡᱽ ᱯᱮ ᱧᱮᱞ ᱫᱟᱲᱮᱭᱟᱜ ᱠᱟᱱᱟ, ᱟᱨ ᱱᱚᱜᱼᱚᱭ ᱳᱵᱷᱟᱨ ᱵᱨᱤᱡᱽ ᱨᱮᱞᱮ ᱦᱮᱡ ᱮᱱᱟ, ᱱᱚᱝᱠᱟ ᱛᱮᱞᱮ ᱫᱮᱠᱷᱟᱣ ᱮᱫᱟ ᱟᱨᱠᱤ᱾ ᱱᱚᱝᱠᱟ ᱛᱮᱦᱚᱸ ᱦᱮᱡ ᱜᱟᱱᱚᱜᱼᱟ, ᱚᱱᱟ ᱟᱹᱫᱤᱵᱟᱹᱥᱤ ᱢᱟᱨᱠᱮᱴ ᱚᱱᱠᱟ ᱛᱮᱦᱚᱸ ᱜᱟᱱᱚᱜᱼᱟ, ᱱᱚᱝᱠᱟ ᱛᱮᱦᱚᱸ᱾ ᱳᱵᱷᱟᱨ ᱵᱨᱤᱡᱽ ᱠᱷᱚᱱ ᱱᱚᱜᱼᱚᱭ ᱟᱬᱜᱚ ᱟᱠᱟᱱᱟ, ᱟᱬᱜᱚ ᱠᱟᱛᱮ ᱱᱚᱜᱼᱚᱭ ᱛᱟᱨᱟ ᱢᱤᱫᱴᱮᱱ ᱱᱚᱜᱼᱚ ᱱᱚᱣᱟ ᱦᱚᱨ ᱱᱚᱛᱮ ᱟᱹᱪᱩᱨ ᱟᱠᱟᱱᱟ, ᱟᱨ ᱵᱮᱲᱟ ᱨᱟᱠᱟᱵ ᱥᱮᱫ᱾ ᱟᱨ ᱚᱱᱟ ᱫᱷᱟᱨᱮ ᱨᱮᱜᱮ ᱢᱟᱱᱮ ᱟᱹᱫᱤᱵᱟᱹᱥᱤ ᱢᱟᱨᱠᱮᱴ, ᱚᱸᱰᱮ ᱠᱟᱹᱴᱤᱡ ᱮᱢ ᱛᱟᱲᱟᱢ ᱞᱮᱠᱷᱟᱡ ᱜᱮ, ᱵᱚᱞᱚ ᱞᱮᱱᱠᱷᱟᱱ ᱜᱮ ᱟᱹᱫᱤᱵᱟᱹᱥᱤ ᱢᱟᱨᱠᱮᱴ ᱟᱨᱠᱤ᱾ ᱱᱚᱜᱼᱚᱭ ᱱᱚᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱦᱚᱨ ᱜᱮ᱾ ᱱᱚᱣᱟ ᱦᱚᱨ ᱫᱚ ᱪᱟᱞᱟᱣᱱᱟ ᱰᱟᱭᱨᱮᱠᱴ ᱦᱟᱱᱮ, ᱢᱟᱱᱮ ᱥᱴᱮᱥᱚᱱ ᱦᱚᱸ ᱪᱟᱞᱟᱣ ᱠᱟᱱᱟ ᱱᱚᱝᱠᱟ ᱛᱮ ᱟᱨᱠᱤ᱾ ᱟᱨ ᱡᱩᱛᱟᱹ ᱫᱚᱠᱟᱱ ᱠᱚ ᱱᱚᱣᱟ ᱠᱚᱨᱮ ᱢᱮᱱᱟᱜᱼᱟ ᱟᱨᱠᱤ, ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱮᱸᱫᱟᱜ ᱫᱚᱠᱟᱱ ᱠᱚᱦᱚᱸ ᱢᱮᱱᱟᱜᱼᱟ᱾ ᱟᱨ ᱱᱚᱜᱼᱚᱭ ᱚᱸᱰᱮ ᱡᱷᱩᱲᱤ ᱠᱚ ᱧᱮᱞᱚᱜ ᱠᱟᱱ ᱫᱚ, ᱚᱱᱟ ᱡᱷᱩᱲᱤ ᱠᱚ, ᱚᱱᱮ ᱵᱟᱪᱠᱚᱢ ᱠᱚᱠᱚ ᱫᱚᱦᱚ ᱟᱠᱟᱫ, ᱚᱱᱟ ᱵᱟᱵᱮᱨ ᱠᱚ, ᱚᱸᱰᱮ ᱜᱮ ᱵᱚᱞᱚ ᱞᱮᱱᱠᱷᱟᱱ ᱜᱮ ᱟᱹᱫᱤᱵᱟᱹᱥᱤ ᱢᱟᱨᱠᱮᱴ᱾ ᱱᱚᱜᱼᱚᱭ ᱛᱟᱨᱟ, ᱱᱚᱜᱼᱚ ᱱᱚᱝᱠᱟ ᱛᱮ ᱵᱚᱞᱚ ᱞᱮᱱᱠᱷᱟᱱ ᱜᱮ ᱱᱚᱣᱟ ᱫᱚ ᱟᱹᱫᱤᱵᱟᱹᱥᱤ ᱢᱟᱨᱠᱮᱴ᱾ ᱱᱚᱜᱼᱚᱭ ᱛᱟᱨᱟ, ᱟᱨ ᱪᱚᱞᱚ ᱵᱚᱞᱚ ᱠᱟᱛᱮ ᱵᱚᱱ ᱧᱮᱞᱟ ᱪᱮᱫ ᱠᱚ ᱟᱹᱫᱤᱵᱟᱹᱥᱤ ᱢᱟᱨᱠᱮᱴ ᱨᱮ ᱧᱟᱢᱚᱜᱼᱟ ᱟᱨ ᱚᱠᱟ ᱠᱚᱨᱮ ᱪᱮᱫ ᱜᱮᱸᱫᱟᱜ ᱫᱚᱠᱟᱱ ᱠᱚ, ᱵᱳᱭ ᱪᱷᱟᱯᱟ ᱫᱚᱠᱟᱱ ᱠᱚ᱾ ᱟᱨ ᱱᱤᱛᱚᱜ ᱫᱚ ᱯᱟᱞᱮ ᱠᱚ ᱵᱚᱱᱫᱚ ᱟᱠᱟᱫᱟ, ᱚᱱᱟ ᱜᱮ ᱦᱟᱸᱜ ᱦᱩᱭᱩᱜ ᱠᱟᱱᱟ ᱠᱟᱛᱷᱟ ᱫᱚ᱾ ᱟᱫᱚ ᱱᱤᱛᱚᱜ ᱫᱚ ᱵᱚᱱᱫᱚ ᱴᱟᱭᱤᱢ ᱦᱚᱸ ᱠᱟᱱᱟ ᱛᱚ᱾ ᱯᱮ ᱧᱮᱞ ᱫᱟᱲᱮᱭᱟᱜ ᱠᱟᱱᱟ ᱟᱨᱠᱤ᱾ ᱴᱷᱮᱠᱟ ᱠᱚ, ᱦᱟᱴᱟᱜ ᱠᱚ, ᱡᱚᱱᱚᱜ ᱠᱚ, ᱡᱚᱛᱚᱣᱟᱜ ᱜᱮ ᱧᱟᱢᱚᱜᱼᱟ᱾ ᱜᱮᱸᱫᱟᱜ ᱠᱚ, ᱵᱳᱭ ᱠᱚ, ᱥᱟᱱᱛᱟᱲᱟᱜ ᱵᱳᱭ ᱠᱚ, ᱜᱮᱸᱫᱟᱜ ᱠᱚ, ᱡᱟᱵᱚᱛᱤᱭᱚ ᱡᱤᱱᱤᱥ ᱟᱨᱠᱤ ᱧᱟᱢᱚᱜᱼᱟ᱾ ᱩᱱᱤ ᱫᱚ ᱤᱭᱟᱹ ᱨᱮᱞᱤᱧ ᱵᱮᱥᱛᱚᱭᱮᱱᱟ, ᱟᱫᱚ ᱩᱱᱤ ᱫᱚ ᱵᱟᱹᱞᱤᱧ ᱠᱚᱭᱚᱜ ᱠᱮᱫᱮᱭᱟ᱾ ᱚᱱᱮ ᱚᱸᱰᱮ᱾ ᱡᱚᱱᱚᱜ, ᱢᱟ ᱠᱩᱞᱤ ᱠᱚᱢᱮ, ᱡᱚᱱᱚᱜ ᱦᱟᱛᱟᱣ ᱞᱟᱹᱭᱫᱟ, ᱡᱚᱱᱚᱜ ᱛᱤᱱᱟᱹᱜ ᱠᱟᱛᱮ? ᱛᱤᱱᱟᱹᱜ ᱠᱟᱛᱮ ᱱᱚᱣᱟ ᱡᱚᱱᱚᱜ? ᱡᱚᱱᱚᱜ ᱛᱤᱱᱟᱹᱜ ᱠᱟᱛᱮ ᱠᱩᱞᱤᱭᱮ ᱢᱮ᱾ ᱛᱤᱱᱟᱹᱜ ᱠᱟᱛᱮ ᱡᱚᱱᱚᱜ? ᱪᱮᱫ ᱜᱚ, ᱱᱚᱣᱟ ᱡᱚᱱᱚᱜ ᱛᱤᱱᱟᱹᱜ ᱠᱟᱛᱮ? 50 ᱴᱟᱠᱟ? ᱚ, 50 ᱴᱟᱠᱟ ᱠᱟᱛᱮ ᱳᱡᱚᱱ᱾ ᱱᱚᱣᱟ ᱫᱚ ᱛᱤᱱᱟᱹᱜ ᱢᱮᱱᱟᱜᱼᱟ ᱫᱟᱢ? ᱚᱸᱰᱮ ᱜᱮᱸᱫᱟᱜ ᱠᱚ, ᱡᱚᱱᱚᱜ ᱠᱚ ᱡᱷᱚᱛᱚ ᱜᱮ ᱧᱟᱢᱚᱜᱼᱟ ᱟᱨᱠᱤ, ᱥᱟᱱᱛᱟᱲᱟᱜ ᱜᱮᱸᱫᱟᱜ ᱠᱚᱦᱚᱸ ᱧᱟᱢᱚᱜᱼᱟ ᱚᱸᱰᱮ, ᱡᱷᱚᱛᱚ ᱠᱤᱪᱷᱩ ᱜᱮ, ᱢᱟᱱᱮ ᱥᱟᱱᱛᱟᱲᱟᱜ᱾ ᱱᱚᱜᱼᱚᱭ ᱱᱚᱰᱮ ᱵᱳᱭ ᱫᱚᱠᱟᱱ ᱟᱨᱠᱤ, ᱱᱚᱰᱮ ᱪᱷᱟᱯᱟ ᱠᱟᱱᱟ, ᱱᱚᱰᱮ ᱫᱚ ᱡᱷᱚᱛᱚ ᱨᱚᱠᱚᱢ ᱵᱳᱭ ᱧᱟᱢᱚᱜᱼᱟ ᱟᱨᱠᱤ, ᱥᱟᱱᱛᱟᱲᱟᱜ ᱟᱨᱠᱤ᱾ ᱚᱸᱰᱮ ᱠᱚ ᱯᱨᱤᱱᱴᱟ ᱟᱨᱠᱤ ᱵᱳᱭ ᱠᱚ᱾ ᱱᱚᱛᱮ ᱨᱮ ᱢᱟᱨᱥᱟᱞ ᱚᱯᱷᱥᱮᱴ ᱯᱨᱮᱥ, ᱚᱱᱟ ᱯᱮ ᱧᱮᱞ ᱫᱟᱲᱮᱭᱟᱜ ᱠᱟᱱᱟ, ᱢᱟᱨᱥᱟᱞ ᱚᱯᱷᱥᱮᱴ ᱯᱨᱮᱥ᱾ ᱱᱚᱰᱮ ᱫᱚ ᱢᱟᱱᱮ ᱱᱚᱰᱮ ᱜᱮᱠᱚ ᱵᱮᱱᱟᱣ ᱜᱮᱭᱟ ᱵᱳᱭ ᱠᱚ ᱟᱨᱠᱤ, ᱟᱨ ᱯᱨᱤᱱᱴ ᱜᱮᱭᱟ ᱠᱚ ᱟᱨᱠᱤ᱾ ᱱᱚᱰᱮ ᱫᱚ ᱥᱟᱱᱛᱟᱲᱟᱜ ᱡᱷᱚᱛᱚ ᱨᱚᱠᱚᱢᱟᱜ ᱵᱳᱭ ᱧᱟᱢᱚᱜᱼᱟ ᱟᱨᱠᱤ᱾ ᱟᱨ ᱟᱹᱫᱤᱵᱟᱹᱥᱤ ᱢᱟᱨᱠᱮᱴ ᱨᱮᱱᱟᱜ ᱯᱮ ᱧᱮᱞ ᱠᱮᱫ ᱛᱟᱵᱚᱱᱟ, ᱟᱨ ᱡᱟᱦᱟᱸᱭ ᱠᱚ ᱯᱮ ᱧᱮᱞ ᱠᱟᱜ ᱛᱟᱵᱚᱱᱟ ᱩᱱᱠᱩ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱡᱟᱦᱟᱸᱭ ᱠᱚ ᱵᱟᱯᱮ ᱧᱮᱞ ᱠᱟᱜ ᱛᱟᱵᱚᱱᱟ ᱩᱱᱠᱩ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟᱨᱠᱮᱴ ᱨᱮ ᱡᱟᱦᱟᱸᱭ ᱠᱚ ᱢᱟᱱᱰᱤ ᱢᱤᱭᱩᱡᱤᱠ ᱯᱮ ᱟᱸᱡᱚᱢ ᱟᱠᱟᱫ ᱜᱮ ᱛᱟᱵᱚᱱᱟ, ᱩᱱ ᱥᱚᱢᱚᱭ ᱦᱚᱸ ᱵᱷᱟᱜᱮ ᱜᱮ ᱧᱩᱛᱩᱢ ᱛᱟᱦᱮᱸ ᱠᱟᱱᱟ ᱠᱮᱥᱮᱴ ᱡᱟᱢᱟᱱᱟ ᱨᱮ ᱟᱨᱠᱤ᱾ ᱟᱨ ᱱᱮᱛᱟᱨ ᱦᱚᱸ ᱱᱚᱜᱼᱚᱭ ᱢᱮᱱᱟᱜ ᱜᱮᱭᱟ ᱢᱟᱱᱰᱤ ᱢᱤᱭᱩᱡᱤᱠ᱾ ᱟᱨ ᱱᱚᱜᱼᱚᱭ ᱠᱚᱭᱚᱜ ᱛᱟᱵᱚᱱ ᱯᱮ, ᱚᱱᱟ ᱫᱚ ᱢᱟᱱᱰᱤ ᱢᱤᱭᱩᱡᱤᱠ, ᱚᱸᱰᱮ ᱡᱷᱚᱛᱚ ᱜᱮ ᱧᱟᱢᱚᱜᱼᱟ᱾ ᱱᱮᱛᱟᱨ ᱧᱮᱞ ᱫᱟᱲᱮᱭᱟᱜ ᱠᱟᱱᱟ ᱯᱮ, ᱚᱱᱟ ᱫᱚ ᱢᱟᱱᱰᱤ ᱢᱤᱭᱩᱡᱤᱠ ᱠᱟᱱᱟ᱾ ᱟᱨ ᱵᱤᱨᱟᱴ ᱠᱤᱱ ᱛᱟᱲᱟᱢ ᱠᱟᱫᱟ, ᱞᱟᱸᱜᱟ ᱪᱟᱵᱟ᱾ ᱦᱟᱯᱮ ᱛᱤᱸᱜᱩᱱ ᱵᱤᱱ, ᱵᱟᱹᱜᱤᱭᱟᱹᱧᱟ ᱵᱤᱱ ᱥᱮ ᱪᱮᱫ? ᱛᱤᱸᱜᱩᱱᱟᱵᱤᱱ ᱛᱚ? ᱱᱚᱰᱮ ᱠᱷᱚᱱᱟᱜ ᱥᱚᱵᱽᱡᱤ ᱢᱟᱨᱠᱮᱴ ᱠᱷᱚᱱᱟᱜ ᱱᱚᱜᱼᱚ ᱱᱚᱝᱠᱟ ᱛᱮ ᱦᱚᱨ, ᱟᱨ ᱱᱚᱰᱮ ᱠᱷᱚᱱᱟᱜ ᱩᱰᱩᱝ ᱠᱟᱱᱟ ᱮᱠᱫᱚᱢ ᱟᱹᱫᱤᱵᱟᱹᱥᱤ ᱢᱟᱨᱠᱮᱴ᱾ ᱱᱚᱰᱮ ᱫᱚ ᱚᱱᱮ ᱡᱮᱞᱮᱧ ᱜᱮ ᱧᱮᱞ, ᱟᱨ ᱱᱚᱜᱼᱚᱭ ᱛᱷᱚᱲᱟ ᱥᱚᱵᱽᱡᱤ ᱢᱟᱨᱠᱮᱴ ᱥᱮᱫ ᱠᱷᱚᱱ ᱦᱚᱲ ᱠᱚ ᱦᱤᱡᱩᱜ ᱠᱟᱱᱟ ᱥᱴᱮᱥᱚᱱ ᱠᱷᱚᱱᱟᱜ ᱟᱨᱠᱤ᱾ ᱟᱨ ᱚᱱᱮ ᱚᱸᱰᱮ ᱫᱚ ᱥᱚᱵᱽᱡᱤ ᱢᱟᱨᱠᱮᱴ, ᱥᱴᱮᱥᱚᱱ ᱠᱷᱚᱱ ᱦᱤᱡᱩᱜ ᱠᱷᱟᱱ ᱫᱚ ᱚᱱᱠᱟ ᱛᱮᱫᱚ ᱥᱚᱨᱴ ᱠᱟᱴ ᱟᱨᱠᱤ, ᱚᱱᱠᱟ ᱫᱚ ᱥᱚᱡᱷᱮ ᱱᱚᱝᱠᱟ ᱛᱮ ᱵᱚᱞᱚ ᱜᱟᱱᱚᱜᱼᱟ ᱟᱹᱫᱤᱵᱟᱹᱥᱤ ᱢᱟᱨᱠᱮᱴ ᱟᱨᱠᱤ᱾ ᱪᱚ, ᱧᱮᱞᱟᱵᱚᱱ ᱵᱷᱟᱜᱮ ᱞᱮᱠᱟ ᱛᱟᱦᱚᱞᱮ᱾ ᱱᱚᱜᱼᱚᱭ ᱵᱚᱱ ᱧᱮᱞ ᱠᱮᱫᱟ, ᱟᱨ ᱡᱟᱦᱟᱸᱭ ᱠᱚ ᱯᱮ ᱧᱮᱞ ᱟᱠᱟᱫ ᱛᱟᱵᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱡᱟᱦᱟᱸᱭ ᱠᱚ ᱟᱨᱚ ᱵᱷᱟᱜᱮ ᱞᱮᱠᱟ ᱧᱮᱞ ᱥᱟᱱᱟᱭᱮᱫ ᱯᱮᱭᱟ ᱩᱱᱠᱩ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱛᱚᱵᱮ ᱪᱚᱞᱚ ᱱᱚᱜᱼᱚᱭ ᱩᱰᱩᱝᱚᱜ ᱦᱩᱭᱩᱜ ᱠᱟᱱᱟ ᱟᱨᱠᱤ᱾ ᱯᱮ ᱧᱮᱞ ᱫᱟᱲᱮᱭᱟᱜ ᱠᱟᱱᱟ ᱥᱚᱵᱽᱡᱤ ᱢᱟᱨᱠᱮᱴ ᱵᱚᱞᱚᱱ ᱠᱟᱱᱟ ᱱᱚᱝᱠᱟᱛᱮ, ᱱᱚᱝᱠᱟ ᱛᱮ ᱵᱚᱞᱚ ᱜᱟᱱᱚᱜᱼᱟ ᱟᱨᱠᱤ᱾ ᱱᱚᱜᱼᱚᱭ ᱛᱟᱨᱟᱝ ᱟᱹᱫᱤᱵᱟᱹᱥᱤ ᱢᱟᱨᱠᱮᱴ ᱨᱮᱱᱟᱜ ᱜᱮᱴ ᱟᱨᱠᱤ, ᱱᱚᱝᱠᱟᱛᱮ ᱵᱚᱞᱚᱱ ᱦᱩᱭᱩᱜᱼᱟ, ᱱᱩᱠᱩ ᱚᱱᱠᱟᱛᱮ᱾ ᱱᱚᱜᱼᱚᱭ ᱛᱟᱨᱟᱝ ᱥᱚᱵᱽᱡᱤ ᱢᱟᱨᱠᱮᱴ, ᱱᱚᱜᱼᱚᱭ ᱦᱟᱱᱛᱮ ᱫᱚ ᱥᱴᱮᱥᱚᱱ᱾ ᱱᱚᱜᱼᱚᱭ ᱛᱟᱨᱟᱝ ᱱᱚᱜᱼᱚ ᱱᱚᱸᱰᱮ ᱠᱷᱚᱱ ᱵᱚᱞᱚ ᱦᱩᱭᱩᱜᱼᱟ, ᱱᱚᱜᱼᱚᱭ ᱛᱟᱨᱟᱝ᱾ ᱴᱷᱤᱠ ᱜᱮᱭᱟ, ᱟᱨᱚ ᱡᱟᱦᱟᱸᱭ ᱠᱚ ᱵᱷᱟᱜᱮ ᱞᱮᱠᱟ ᱧᱮᱞ ᱥᱟᱱᱟ ᱠᱚᱣᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱤᱛᱚᱜ ᱫᱚ ᱥᱴᱮᱥᱚᱱ ᱥᱮᱫ ᱪᱟᱞᱟᱣ ᱦᱩᱭᱩᱜᱼᱟ, ᱟᱨ ᱥᱴᱮᱥᱚᱱ ᱫᱷᱟᱹᱵᱤᱡ ᱜᱮ ᱦᱟᱸᱜ ᱱᱚᱣᱟ ᱵᱞᱚᱜ ᱵᱷᱤᱰᱤᱭᱳ ᱫᱚ ᱛᱟᱦᱮᱱᱟ᱾ ᱟᱨ ᱥᱴᱮᱥᱚᱱ ᱠᱷᱚᱱ ᱦᱟᱱᱛᱮ ᱫᱚ ᱚᱲᱟᱜ ᱫᱚ ᱟᱫᱚ ᱵᱟᱹᱧ ᱫᱮᱠᱷᱟᱣ ᱛᱟᱵᱚᱱᱟ, ᱵᱮᱥᱤ ᱢᱟᱨᱟᱝ ᱠᱟᱛᱮ ᱢᱟ᱾ ᱴᱷᱤᱠ ᱜᱮᱭᱟ, ᱡᱷᱟᱲᱜᱨᱟᱢ ᱥᱴᱮᱥᱚᱱ ᱫᱷᱟᱹᱵᱤᱡ ᱧᱮᱞ ᱛᱟᱵᱚᱱ ᱯᱮ, ᱟᱨ ᱜᱟᱹᱰᱤ ᱨᱮ ᱫᱮᱡᱚᱜ ᱦᱩᱭᱩᱜᱼᱟ᱾ ᱴᱷᱤᱠ ᱜᱮᱭᱟ, ᱚᱱᱮ ᱚᱱᱛᱮ ᱫᱚ ᱪᱟᱞᱟᱣ ᱮᱱᱟ ᱚᱱᱮ ᱵᱟᱡᱟᱨ ᱥᱮᱫ, ᱟᱨ ᱱᱚᱛᱮ ᱥᱴᱮᱥᱚᱱ, ᱟᱨ ᱱᱚᱜᱼᱚᱭ ᱟᱞᱮ ᱫᱚ ᱥᱴᱮᱥᱚᱱ ᱞᱮ ᱦᱤᱡᱩᱜ ᱠᱟᱱᱟ᱾ ᱟᱨ ᱚᱱᱮ ᱯᱮ ᱧᱮᱞ ᱫᱟᱲᱮᱭᱟᱜ ᱠᱟᱱᱟ ᱡᱷᱟᱲᱜᱨᱟᱢ ᱚᱞ ᱢᱮᱱᱟᱜᱼᱟ, ᱟᱨ ᱱᱚᱰᱮ ᱦᱚᱸ ᱟᱹᱞᱤᱧᱟᱜ ᱵᱚᱦᱚᱜ ᱪᱮᱛᱟᱱ ᱨᱮ, ᱚᱱᱟ ᱪᱮᱛᱟᱱ ᱨᱮ ᱡᱷᱟᱲᱜᱨᱟᱢ ᱚᱞ ᱢᱮᱱᱟᱜᱼᱟ᱾ ᱟᱨ ᱟᱞᱮ ᱫᱚᱞᱮ ᱨᱩᱣᱟᱹᱲ ᱠᱟᱱᱟ᱾ ᱟᱨ ᱟᱞᱮᱭᱟᱜ ᱵᱞᱚᱜ ᱫᱚ ᱱᱚᱣᱟ ᱥᱴᱮᱥᱚᱱ ᱫᱷᱟᱹᱵᱤᱡ ᱜᱮ ᱛᱟᱦᱮᱸ ᱠᱟᱱᱟ᱾ ᱞᱟᱹᱭ ᱢᱮ, ᱪᱮᱫ ᱮᱢ ᱞᱟᱹᱭᱟ? ᱟᱞᱮᱭᱟᱜ ᱵᱞᱚᱜ ᱵᱷᱤᱰᱤᱭᱳ ᱫᱚ ᱚᱱᱟ ᱥᱴᱮᱥᱚᱱ ᱫᱷᱟᱹᱵᱤᱡ ᱜᱮ ᱛᱟᱦᱮᱸ ᱠᱟᱱᱟ᱾ ᱟᱨ ᱴᱷᱤᱠ ᱜᱮᱭᱟ, ᱟᱨ ᱡᱟᱦᱟᱸᱭ ᱠᱚ ᱟᱨᱚ ᱵᱷᱟᱜᱮ ᱞᱮᱠᱟ ᱡᱷᱟᱲᱜᱨᱟᱢ ᱵᱟᱡᱟᱨ ᱠᱚ ᱡᱩᱫᱤ ᱧᱮᱞ ᱥᱟᱱᱟ ᱛᱟᱵᱚᱱᱟ, ᱟᱨ ᱱᱚᱜᱼᱚᱭ ᱛᱟᱞᱟᱝ ᱴᱤᱠᱤᱴ ᱠᱟᱣᱩᱱᱴᱟᱨ, ᱱᱚᱸᱰᱮ ᱫᱚ ᱴᱤᱠᱤᱴ ᱠᱚ ᱠᱟᱴᱟᱣᱟ᱾ ᱟᱨ ᱡᱷᱟᱲᱜᱨᱟᱢ ᱨᱮᱱᱟᱜ ᱴᱤᱠᱤᱴ ᱠᱟᱣᱩᱱᱴᱟᱨ ᱱᱚᱣᱟ ᱫᱷᱟᱨᱮ ᱨᱮᱱᱟᱜ ᱟᱨᱠᱤ᱾ ᱟᱨ ᱱᱚᱜᱼᱚ ᱱᱚᱣᱟ ᱫᱚ ᱳᱵᱷᱟᱨ ᱵᱨᱤᱡᱽ ᱠᱟᱱᱟ, ᱦᱮᱸ᱾ ᱟᱨ ᱱᱚᱣᱟ ᱫᱚ ᱥᱴᱮᱥᱚᱱ᱾ ᱴᱷᱤᱠ ᱜᱮᱭᱟ, ᱛᱚᱵᱮ ᱢᱟ ᱛᱮᱦᱮᱧᱟᱜ ᱵᱞᱚᱜ ᱫᱚ ᱱᱤᱱᱟᱹᱜ ᱫᱷᱟᱹᱵᱤᱡ ᱜᱮ᱾